ᱧᱮᱞ ᱢᱮᱥᱮ ᱜᱳ, ᱟᱢ ᱵᱮᱝᱠ ᱨᱮ ᱪᱟᱹᱠᱨᱤᱢ ᱧᱟᱢ ᱠᱮᱫ ᱠᱷᱟᱡ, ᱟᱹᱛᱩ ᱫᱤᱥᱚᱢ ᱠᱷᱚᱡ ᱟᱞᱟᱝ ᱫᱚ ᱱᱚᱣᱟ ᱵᱟᱡᱟᱨ ᱫᱤᱥᱚᱢ ᱨᱮᱞᱟᱝ ᱦᱮᱡ ᱮᱱᱟ, ᱟᱨ ᱱᱤᱛᱚᱜ ᱫᱚ ᱟᱹᱰᱤ ᱢᱚᱡᱽ ᱞᱟᱝ ᱛᱟᱦᱮᱱ ᱠᱟᱱᱟ᱾ ᱚᱱᱟ ᱢᱟ ᱥᱟᱹᱨᱤ ᱠᱟᱛᱷᱟ ᱠᱟᱱ ᱜᱮ ᱜᱳ᱾ ᱟᱢᱮᱢ ᱠᱩᱨᱩᱢᱩᱴᱩ ᱠᱮᱫ ᱛᱮ ᱵᱮᱝᱠ ᱨᱮ ᱪᱟᱹᱠᱨᱤᱢ ᱧᱟᱢ ᱠᱮᱫᱟ᱾ ᱦᱳᱭ ᱜᱳ, ᱟᱢ ᱪᱟᱹᱠᱨᱤᱢ ᱧᱟᱢ ᱠᱮᱫ ᱛᱮ ᱟᱞᱟᱝ ᱱᱤᱛᱚᱜ ᱧᱮᱞ ᱢᱮ, ᱥᱠᱩᱴᱤ ᱞᱟᱝ ᱠᱤᱨᱤᱧ ᱠᱮᱫᱟ, ᱟᱨ ᱦᱟᱯᱮᱱ ᱫᱤᱱ ᱨᱮ ᱟᱭᱢᱟ ᱡᱤᱱᱤᱥ ᱠᱚᱞᱟᱝ ᱠᱤᱨᱤᱧᱟ᱾ ᱟᱫᱚ ᱜᱳ, ᱤᱧᱤᱧ ᱢᱮᱱ ᱮᱫᱟ ᱪᱮᱫ, ᱤᱧ ᱫᱚ ᱚᱲᱟᱜ ᱛᱤᱧ ᱪᱟᱞᱟᱜ ᱛᱟᱞᱟᱝᱟ, ᱟᱨ ᱛᱷᱚᱲᱟ ᱢᱟ ᱮᱱᱛᱮᱫ ᱡᱩᱢᱤ ᱞᱟᱝ ᱵᱚᱱᱫᱷᱚᱠ ᱟᱠᱟᱫ, ᱛᱷᱚᱲᱟ ᱡᱟᱦᱟᱸ ᱥᱟᱨᱮᱡ ᱠᱟᱱᱟ ᱚᱱᱟ ᱠᱚᱞᱟᱝ ᱠᱷᱮᱛᱤᱭᱟ, ᱟᱨ ᱪᱟᱥᱵᱟᱥ ᱫᱤᱱ ᱫᱚ ᱵᱟᱱᱟ ᱦᱚᱲ ᱪᱟᱞᱟᱣ ᱠᱟᱛᱮ ᱚᱱᱟ ᱪᱟᱥ ᱠᱚᱞᱟᱝ ᱨᱟᱠᱟᱵᱟ᱾ ᱟᱫᱚ ᱤᱧ ᱫᱚ ᱚᱲᱟᱜ ᱛᱮ ᱪᱟᱞᱟᱜ ᱤᱧ ᱢᱮᱱᱮᱫ ᱠᱟᱱᱟ᱾ ᱵᱟᱝ ᱜᱳ, ᱚᱲᱟᱜ ᱛᱮᱫᱚ ᱟᱞᱚᱢ ᱪᱟᱞᱟᱜᱼᱟ᱾ ᱚᱲᱟᱜ ᱨᱮᱢᱟ ᱛᱷᱚᱲᱟ ᱜᱟᱱ ᱡᱚᱢᱤ ᱢᱮᱱᱟᱜ ᱛᱟᱞᱟᱝ᱾ ᱤᱧ ᱱᱤᱛᱚᱜ ᱪᱟᱹᱠᱨᱤᱧ ᱧᱟᱢ ᱠᱮᱫᱟ ᱥᱮ, ᱟᱹᱰᱤ ᱜᱟᱱ ᱯᱚᱭᱥᱟ ᱦᱮᱱᱟᱜ ᱛᱤᱧᱟ᱾ ᱵᱟᱝᱟ ᱜᱳ, ᱚᱲᱟᱜ ᱫᱚ ᱟᱞᱚᱢ ᱪᱟᱞᱟᱜᱼᱟ᱾ ᱚᱲᱟᱜ ᱨᱮᱢᱟ ᱛᱷᱚᱲᱟ ᱜᱟᱱ ᱡᱚᱢᱤ ᱡᱟᱭᱜᱟ ᱢᱮᱱᱟᱜ, ᱚᱱᱟ ᱫᱚ ᱥᱟᱱᱟᱢ ᱟᱹᱠᱷᱨᱤᱧ ᱦᱚᱴᱚ ᱠᱟᱜ ᱢᱮ᱾ ᱟᱨ ᱱᱚᱛᱮ ᱥᱚᱦᱚᱨ ᱵᱟᱡᱟᱨ ᱨᱮᱜᱮ ᱟᱹᱰᱤ ᱜᱟᱱ ᱡᱚᱢᱤᱱ ᱞᱟᱝ ᱠᱤᱨᱤᱧᱟ ᱟᱨ ᱞᱟᱝ ᱫᱚᱞᱟᱱ ᱚᱲᱟᱜᱟ᱾ ᱱᱤᱛᱚᱜ ᱢᱟ ᱤᱧ ᱵᱮᱝᱠ ᱨᱮ ᱪᱟᱹᱠᱨᱤᱧ ᱧᱟᱢ ᱠᱮᱫ, ᱟᱹᱰᱤ ᱜᱟᱱ ᱯᱚᱭᱥᱟ, ᱚᱱᱟ ᱛᱮᱜᱮ ᱫᱚ ᱫᱚᱞᱟᱱ ᱚᱲᱟᱜ ᱞᱟᱝ ᱵᱮᱱᱟᱣᱟ᱾ ᱵᱟᱝᱟ ᱜᱳ, ᱚᱱᱟ ᱫᱟᱫᱟ ᱦᱟᱲᱟᱢ ᱛᱟᱠᱚᱣᱟᱜ ᱡᱩᱢᱤ ᱡᱟᱭᱜᱟ ᱫᱚ ᱵᱟᱞᱟᱝ ᱟᱹᱠᱷᱨᱤᱧᱟ, ᱟᱨ ᱵᱟᱠᱷᱟᱱ ᱦᱟᱯᱮᱱ ᱫᱤᱱ ᱨᱮ ᱟᱞᱟᱝ ᱨᱮᱱ ᱜᱤᱫᱟᱹᱨ ᱵᱩᱛᱩᱨ ᱠᱚ ᱪᱮᱫ ᱠᱚ ᱢᱮᱛᱟ ᱞᱟᱝᱟ ᱟᱨ ᱪᱮᱫ ᱞᱟᱝ ᱩᱫᱩᱜ ᱟᱠᱚᱣᱟ? ᱚᱠᱟᱨᱮ ᱟᱯᱮᱭᱟᱜ ᱡᱩᱢᱤ ᱡᱟᱭᱜᱟ, ᱟᱹᱛᱩ ᱫᱤᱥᱚᱢ ᱫᱚ ᱚᱠᱟᱨᱮ? ᱚᱱᱟᱛᱤᱧ ᱢᱮᱱᱫᱟ, ᱚᱱᱟ ᱫᱚ ᱵᱟᱞᱟᱝ ᱟᱹᱠᱷᱨᱤᱧᱟ᱾ ᱵᱟᱝᱟ ᱜᱳ, ᱚᱱᱟ ᱡᱚᱢᱤ ᱡᱟᱭᱜᱟ ᱫᱚ ᱟᱹᱠᱷᱨᱤᱧ ᱦᱚᱴᱚ ᱠᱟᱜ ᱢᱮ, ᱚᱱᱟ ᱠᱷᱚᱱ ᱰᱷᱮᱨ ᱡᱚᱢᱤ ᱡᱟᱭᱜᱟ ᱱᱚᱛᱮ ᱨᱮᱞᱟᱝ ᱠᱤᱨᱤᱧᱟ᱾ ᱧᱮᱞ ᱢᱮ, ᱱᱤᱛᱚᱜ ᱢᱟ ᱥᱠᱩᱴᱤ ᱢᱟᱞᱟᱝ ᱠᱤᱨᱤᱧ ᱠᱮᱫ, ᱟᱨ ᱠᱩᱪ ᱫᱤᱱ ᱯᱚᱨᱮ ᱜᱮ ᱡᱚᱢᱤ ᱡᱟᱭᱜᱟ ᱞᱟᱝ ᱠᱤᱨᱤᱧᱟ᱾ ᱴᱷᱤᱠ ᱜᱮᱭᱟ ᱛᱚᱵᱮ ᱜᱳ, ᱟᱢᱮᱢ ᱢᱮᱱᱮᱫ ᱠᱷᱟᱱ ᱚᱱᱟ ᱥᱟᱱᱟᱢ ᱡᱚᱢᱤ ᱡᱟᱭᱜᱟᱧ ᱟᱹᱠᱷᱨᱤᱧ ᱦᱚᱴᱚ ᱠᱟᱜᱼᱟ, ᱟᱨ ᱱᱚᱸᱰᱮ ᱜᱮ ᱛᱚᱵᱮ ᱚᱱᱟ ᱠᱚ ᱢᱤᱞᱟᱹᱣ ᱠᱟᱛᱮ, ᱚᱱᱟ ᱠᱚ ᱯᱚᱭᱥᱟ ᱢᱤᱞᱟᱹᱣ ᱠᱟᱛᱮ ᱡᱚᱢᱤ ᱞᱟᱝ ᱠᱤᱨᱤᱧᱟ᱾ ᱦᱳᱭ ᱜᱳ, ᱚᱱᱟᱜᱮ ᱤᱧ ᱦᱚᱧ ᱢᱮᱱᱮᱫ ᱠᱟᱱ ᱛᱟᱦᱮᱸᱱᱟ᱾ ᱱᱚᱸᱰᱮ ᱜᱮ ᱚᱱᱟ ᱡᱚᱢᱤ ᱡᱟᱭᱜᱟ ᱞᱟᱝ ᱠᱤᱨᱤᱧᱟ ᱟᱨ ᱢᱚᱡᱽ ᱛᱮᱞᱟᱝ ᱫᱚᱞᱟᱱ ᱚᱲᱟᱜᱟ᱾ ᱴᱷᱤᱠ ᱜᱮᱭᱟ ᱛᱚᱵᱮ ᱜᱳ᱾ ᱴᱷᱤᱠ ᱜᱮᱭᱟ ᱜᱳ, ᱛᱚᱵᱮ ᱫᱮᱞᱟᱝ ᱚᱲᱟᱜ ᱥᱮᱫ ᱞᱟᱝ ᱠᱟᱹᱢᱤ ᱞᱟᱝ ᱧᱮᱞ ᱵᱟᱲᱟ ᱞᱮᱜᱮ᱾ ᱦᱳᱭ ᱛᱚᱵᱮ ᱫᱮᱞᱟ᱾ ᱤᱧᱤᱡ ᱡᱩᱨᱤ ᱛᱤᱧ ᱫᱚᱭ ᱪᱟᱹᱠᱨᱤ ᱠᱟᱱᱟ, ᱟᱨ ᱪᱟᱹᱠᱨᱤ ᱦᱚᱸ ᱤᱧ ᱜᱤᱧ ᱪᱟᱹᱠᱨᱤ ᱦᱚᱪᱚᱭᱮᱫᱮ ᱠᱟᱱᱟ᱾ ᱮᱱᱛᱮ ᱩᱱᱤ ᱫᱚ ᱱᱟᱹᱭᱦᱟᱹᱨ ᱨᱮ ᱵᱟᱠᱚ ᱚᱞ ᱯᱟᱲᱦᱟᱣ ᱦᱚᱪᱚ ᱞᱮᱫᱮᱭᱟ᱾ ᱤᱧᱤᱧ ᱟᱹᱜᱩ ᱠᱮᱫᱮ ᱠᱷᱟᱡ ᱢᱮᱛᱟᱣ ᱫᱤᱧᱟᱭ, "ᱚᱞ ᱯᱟᱲᱦᱟᱣ ᱦᱚᱪᱚᱧ ᱢᱮ ᱡᱟᱦᱟᱸ ᱞᱮᱠᱟ ᱠᱟᱛᱮ, ᱟᱨ ᱤᱧ ᱫᱩᱧ ᱪᱟᱹᱠᱨᱤ ᱛᱟᱞᱟᱝᱟ᱾" ᱮᱱᱛᱮ ᱟᱞᱮ ᱢᱟᱹᱭᱡᱤᱣ ᱠᱚᱫᱚ ᱩᱥᱟᱹᱨᱟ ᱧᱚᱜ ᱜᱮ ᱪᱟᱹᱠᱨᱤ ᱞᱮ ᱧᱟᱢᱟ᱾ ᱟᱫᱚ ᱥᱟᱹᱨᱤᱜᱮ ᱤᱧ ᱦᱚᱸ ᱦᱟᱹᱡᱨᱤ ᱠᱟᱹᱢᱤ ᱠᱟᱹᱢᱤ ᱛᱮ ᱩᱱᱤ ᱯᱟᱭᱥᱟ ᱠᱚᱧ ᱡᱚᱜᱟᱲ ᱟᱫᱮᱭᱟ, ᱵᱮᱵᱚᱥᱛᱷᱟ ᱠᱤᱫᱟᱹᱧ, ᱟᱨ ᱩᱱᱤ ᱪᱟᱹᱠᱨᱤᱧ ᱧᱟᱢ ᱦᱚᱪᱚ ᱠᱮᱫᱮᱭᱟ᱾ ᱟᱫᱚ ᱪᱟᱹᱠᱨᱤᱧ ᱧᱟᱢ ᱦᱚᱪᱚ ᱠᱮᱫᱮ ᱠᱷᱟᱡ ᱟᱹᱞᱤᱧᱟᱜ ᱜᱷᱟᱨᱚᱸᱡᱽ ᱫᱚ ᱟᱹᱰᱤ ᱨᱟᱹᱥᱠᱟᱹ ᱨᱮ ᱛᱷᱚᱲᱟ ᱫᱤᱱ ᱫᱚ ᱛᱟᱦᱮᱸᱭᱮᱱᱟ᱾ ᱨᱟᱹᱥᱠᱟᱹ ᱨᱮ ᱛᱟᱦᱮᱸᱭᱮᱱ ᱠᱷᱟᱡ ᱠᱤᱪᱷᱩ ᱫᱤᱱ ᱵᱟᱫᱽ ᱠᱷᱟᱡ ᱜᱮ ᱩᱱᱤᱭᱟᱜ ᱢᱚᱱᱮ ᱠᱚ ᱪᱤᱠᱟᱹᱭᱮᱱ ᱪᱚ, ᱤᱧ ᱦᱚᱸ ᱵᱟᱹᱧ ᱵᱩᱡᱽ ᱫᱟᱲᱮᱭᱟᱫᱟ᱾ ᱟᱨ ᱱᱤᱛᱚᱜ ᱢᱟ ᱤᱧ ᱢᱟ ᱯᱩᱨᱟᱹᱯᱩᱨᱤ ᱠᱚᱥᱴᱚᱭᱮᱫᱤᱧ ᱠᱟᱱ᱾ ᱱᱤᱛᱚᱜ ᱫᱚ ᱰᱤᱭᱩᱴᱤ ᱪᱟᱞᱟᱣ ᱮᱱᱟ, ᱟᱨ ᱱᱚᱜᱼᱚᱭ ᱱᱚᱣᱟ ᱠᱚ ᱠᱤᱪᱨᱤᱡ ᱮ ᱵᱷᱟᱸᱫᱩᱲ ᱦᱚᱴᱚ ᱟᱹᱫᱤᱧᱟ, ᱟᱨ ᱟᱭᱟᱜ ᱥᱟᱱᱟᱢ ᱞᱩᱜᱽᱲᱤᱡ ᱠᱚ ᱤᱧ ᱜᱮᱭ ᱪᱚᱠᱚᱡ ᱦᱚᱪᱚᱭᱤᱧᱟᱹ, ᱛᱷᱟᱹᱨᱤ ᱵᱟᱹᱴᱤ ᱠᱚ ᱥᱟᱱᱟᱢ ᱤᱧ ᱜᱤᱧ ᱢᱟᱸᱡᱟᱣᱟ᱾ ᱟᱫᱚ ᱚᱲᱟᱜ ᱨᱮᱭᱟᱜ ᱡᱚᱛᱚ ᱜᱚᱜᱚ ᱦᱚᱲᱟᱜ ᱠᱟᱹᱢᱤ ᱫᱚ ᱤᱧ ᱜᱤᱧ ᱠᱟᱹᱢᱤᱭᱟ᱾ ᱟᱫᱚ ᱪᱤᱠᱟᱹᱭᱟᱢ ᱮᱱᱛᱮ, ᱠᱟᱹᱢᱤ ᱫᱚ ᱦᱩᱭᱩᱜ ᱜᱮᱭᱟ᱾ ᱟᱨ ᱵᱟᱹᱧ ᱠᱟᱹᱢᱤᱭᱮᱫ ᱠᱟᱱ ᱠᱷᱟᱡ ᱢᱟ ᱮᱠᱟᱞᱮ ᱫᱟᱞᱤᱧᱟᱭ, ᱮᱜᱮᱨᱤᱧᱟᱹᱭ, ᱟᱹᱰᱤ ᱟᱸᱴᱮ ᱡᱷᱚᱜᱽᱲᱟᱭᱤᱧᱟᱹ᱾ ᱟᱫᱚ ᱡᱩᱫᱤ ᱱᱚᱣᱟ ᱠᱚ ᱵᱟᱹᱧ ᱠᱟᱹᱢᱤ ᱠᱷᱟᱡ ᱟᱹᱰᱤ ᱢᱩᱥᱠᱤᱞᱮ ᱮᱜᱮᱨᱤᱧᱟᱹᱭ, ᱟᱹᱰᱤ ᱵᱟᱹᱲᱤᱡ ᱮ ᱮᱜᱮᱨᱤᱧᱟᱹ᱾ ᱚᱱᱟᱛᱮ ᱤᱧ ᱜᱮ ᱠᱟᱹᱢᱤ ᱦᱩᱭᱩᱜ ᱛᱤᱧᱟᱹ᱾ ᱟᱫᱚ ᱱᱚᱜᱼᱚᱭ ᱱᱚᱝᱠᱟ ᱚᱲᱟᱜ ᱨᱮ ᱜᱚᱜᱚ ᱦᱚᱲ ᱠᱚ ᱱᱩᱠᱨᱤ ᱠᱷᱟᱡ ᱫᱚ ᱟᱭᱳ ᱦᱚᱲ ᱞᱮᱠᱟ ᱠᱚ ᱠᱷᱟᱴᱟᱣᱟ᱾ ᱟᱫᱚ ᱪᱤᱠᱟᱹᱭᱟᱢ, ᱠᱷᱟᱴᱟᱜ ᱛᱮᱜᱮ ᱦᱩᱭᱩᱜᱼᱟ᱾ ᱮᱱᱛᱮᱫ ᱱᱤᱛᱚᱜ ᱢᱟ ᱤᱧ ᱢᱟ ᱵᱟᱹᱧ ᱫᱟᱲᱮᱜ ᱠᱟᱱ᱾ ᱟᱨ ᱱᱚᱝᱠᱟᱛᱮ ᱱᱤᱛᱚᱜ ᱫᱚ ᱯᱩᱨᱟᱹᱭ ᱠᱚᱥᱴᱚᱭᱮᱫᱤᱧ ᱠᱟᱱᱟ᱾ ᱟᱫᱚ ᱪᱤᱠᱟᱹᱭᱟᱢ, ᱠᱟᱹᱢᱤ ᱫᱚ ᱠᱟᱹᱢᱤ ᱛᱮᱜᱮ ᱦᱩᱭᱩᱜᱼᱟ, ᱮᱱᱛᱮᱫ ᱚᱲᱟᱜ ᱨᱮᱭᱟᱜ ᱠᱟᱹᱢᱤ ᱠᱟᱱᱟ᱾ ᱟᱫᱚ ᱱᱤᱛᱚᱜ ᱫᱚ ᱱᱚᱜᱼᱚᱭ ᱱᱚᱣᱟ ᱠᱚ ᱥᱟᱱᱟᱢ ᱞᱩᱜᱽᱲᱤᱡ ᱤᱧ ᱪᱚᱠᱚᱡ ᱟᱹᱜᱩ ᱠᱟᱛᱟᱭᱟ, ᱟᱨ ᱵᱟᱝᱠᱷᱟᱱ ᱦᱮᱡ ᱠᱟᱛᱮ ᱱᱟᱦᱟᱜ ᱯᱩᱨᱟᱹ ᱥᱮᱛᱟ ᱞᱮᱠᱟᱭ ᱜᱷᱟᱣ ᱜᱷᱟᱣ ᱮ ᱡᱷᱚᱜᱽᱲᱟᱭᱤᱧᱟᱹ᱾ ᱟᱫᱚ ᱵᱤᱱᱟᱹ ᱵᱤᱞᱚᱢ ᱠᱟᱛᱮ ᱱᱤᱛᱚᱜ ᱱᱚᱣᱟ ᱠᱤᱪᱨᱤᱡ ᱠᱚᱧ ᱪᱚᱠᱚᱡ ᱥᱟᱯᱷᱟ ᱠᱟᱜᱼᱟ, ᱟᱨ ᱛᱷᱟᱹᱨᱤ ᱵᱟᱹᱴᱤ ᱠᱚᱦᱚᱸ ᱟᱭᱢᱟ ᱰᱟᱹᱝ ᱢᱮᱱᱟᱜᱼᱟ, ᱚᱱᱟ ᱠᱚᱦᱚᱸᱧ ᱢᱟᱸᱡᱟᱣ ᱥᱟᱯᱷᱟ ᱠᱟᱜᱼᱟ᱾ ᱟᱫᱚ ᱵᱤᱱᱟᱹ ᱵᱤᱞᱚᱢ ᱠᱟᱛᱮ ᱩᱥᱟᱹᱨᱟ ᱜᱮ ᱪᱟᱞᱟᱣ ᱞᱮᱱ ᱜᱤᱧ ᱠᱤᱪᱨᱤᱡ ᱥᱚᱵᱚᱫ ᱪᱟᱯᱟᱠᱟᱞ ᱥᱮᱫ᱾ ᱱᱚᱜᱼᱚᱭ ᱱᱚᱰᱮ ᱜᱮ ᱪᱟᱯᱟᱠᱟᱞ᱾ ᱟᱫᱚ ᱱᱤᱛᱚᱜ ᱱᱚᱰᱮ ᱜᱮ ᱱᱚᱣᱟ ᱥᱟᱱᱟᱢ ᱠᱤᱪᱨᱤᱡ ᱫᱚᱧ ᱥᱚᱵᱚᱫᱟ᱾ ᱱᱚᱜᱼᱚᱭ ᱱᱚᱣᱟ ᱥᱚᱨᱚᱯ ᱨᱤᱧ ᱪᱟᱰᱚ ᱠᱟᱜᱼᱟ᱾ ᱢᱤᱫ ᱜᱷᱟᱹᱲᱤᱡ ᱤᱱᱟᱹᱜ ᱛᱮ ᱱᱚᱣᱟ ᱛᱷᱟᱹᱨᱤ ᱵᱟᱹᱴᱤ ᱠᱚᱧ ᱢᱟᱡᱟᱣᱟ᱾ ᱟᱨ ᱤᱱᱟᱹᱜ ᱛᱮᱜᱮ ᱱᱟᱦᱟᱜ ᱱᱚᱣᱟ ᱦᱚᱸ ᱵᱷᱤᱡᱟᱹᱜᱼᱟ ᱟᱨᱤᱧ ᱪᱚᱠᱚᱡ ᱥᱟᱯᱷᱟ ᱠᱟᱜᱼᱟ᱾ ᱟᱨ ᱵᱟᱝᱠᱷᱟᱱ ᱫᱚ ᱦᱮᱡ ᱠᱟᱛᱮ ᱱᱟᱦᱟᱜ ᱟᱹᱰᱤ ᱟᱸᱴᱮ ᱨᱩᱦᱮᱫᱤᱧᱟ, ᱟᱹᱰᱤ ᱟᱸᱴᱮ ᱡᱷᱚᱜᱽᱲᱟᱭᱤᱧᱟ᱾ ᱟᱫᱚ ᱪᱤᱠᱟᱹᱭᱟᱢ ᱮᱱᱛᱮᱫ, ᱱᱚᱣᱟ ᱠᱚ ᱠᱟᱹᱢᱤ ᱛᱮᱜᱮ ᱦᱩᱭᱩᱜᱼᱟ᱾ ᱵᱟᱢ ᱠᱟᱹᱢᱤ ᱞᱮᱠᱷᱟᱡ ᱢᱟ ᱦᱟᱱᱮ ᱢᱟ ᱫᱟᱞ ᱡᱚᱢ ᱢᱮ, ᱢᱟ ᱮᱜᱮᱨ ᱡᱚᱢ ᱢᱮ, ᱟᱹᱰᱤ ᱢᱩᱥᱠᱤᱞ ᱜᱮ᱾ ᱴᱷᱤᱠ ᱜᱮᱭᱟ, ᱛᱚᱵᱮ ᱩᱥᱟᱹᱨᱟ ᱛᱤᱧ ᱪᱚᱠᱚᱡ ᱞᱮᱜᱮ᱾ ᱱᱚᱣᱟ ᱠᱤᱪᱨᱤᱡ ᱯᱟᱹᱦᱤᱞᱤᱧ ᱥᱚᱨᱚᱯ ᱨᱤᱧ ᱪᱟᱰᱚ ᱞᱟᱦᱟ ᱠᱟᱜᱼᱟ᱾ ᱱᱚᱜᱼᱚᱭ ᱱᱚᱣᱟ ᱥᱚᱨᱚᱯ ᱫᱟᱜ ᱨᱮ ᱱᱚᱣᱟ ᱥᱟᱱᱟᱢ ᱠᱤᱪᱨᱤᱡ ᱤᱧ ᱪᱟᱰᱚ ᱞᱮᱜᱮ ᱟᱨ ᱤᱱᱟᱹ ᱠᱟᱛᱮ ᱫᱚ ᱦᱟᱸᱜ ᱛᱷᱟᱹᱨᱤ ᱵᱟᱹᱴᱤᱧ ᱢᱟᱸᱡᱟᱣᱟ᱾ ᱪᱚᱠᱚᱡ ᱪᱚᱠᱚᱡ ᱛᱮ ᱮᱠᱟᱞᱤᱧ ᱞᱟᱸᱜᱟ ᱩᱛᱟᱹᱨᱚᱜᱼᱟ᱾ ᱟᱹᱰᱤ ᱜᱟᱱ ᱠᱤᱪᱨᱤᱡ ᱵᱷᱟᱹᱸᱫᱩᱲ ᱦᱚᱴᱚ ᱠᱟᱣᱫᱤᱧᱟ᱾ ᱟᱫᱚ ᱪᱤᱠᱟᱹᱭᱟ, ᱪᱚᱠᱚᱡ ᱛᱮᱜᱮ ᱦᱩᱭᱩᱜᱼᱟ᱾ ᱮᱠᱟᱞ ᱟᱹᱰᱤ ᱱᱚᱰᱮ ᱢᱤᱫ ᱜᱷᱟᱹᱲᱤᱡ ᱵᱷᱤᱡᱟᱹᱣ ᱦᱟᱛᱟᱲᱚᱜᱼᱟ ᱤᱱᱟᱹᱜ ᱛᱮ᱾ ᱱᱤᱛᱚᱜ ᱫᱚ ᱛᱷᱟᱹᱨᱤ ᱵᱟᱹᱴᱤ ᱠᱚᱧ ᱢᱟᱸᱡᱟᱣ ᱞᱮᱜᱮ᱾ ᱱᱚᱜᱼᱚᱭ ᱱᱚᱣᱟ ᱥᱟᱱᱟᱢ ᱛᱷᱟᱹᱨᱤ ᱵᱟᱹᱴᱤ ᱤᱧ ᱜᱮ ᱢᱟᱸᱡᱟᱣ ᱦᱩᱭᱩᱜ ᱛᱤᱧᱟᱹ᱾ ᱟᱫᱚ ᱪᱤᱠᱟᱹᱭᱟᱢ, ᱢᱟᱸᱡᱟᱣ ᱛᱮᱜᱮ ᱦᱩᱭᱩᱜᱼᱟ᱾ ᱜᱚᱜᱚ ᱦᱚᱲᱟᱜ ᱠᱟᱹᱢᱤ ᱥᱟᱱᱟᱢ ᱠᱟᱹᱢᱤ ᱦᱩᱭᱩᱜ ᱠᱟᱱ ᱛᱤᱧᱟᱹ᱾ ᱟᱨ ᱵᱟᱹᱧ ᱠᱟᱹᱢᱤᱭᱮᱫ ᱠᱷᱟᱡ ᱢᱟᱛᱚ ᱟᱹᱰᱤ ᱟᱸᱴ ᱡᱷᱚᱜᱽᱲᱟ ᱦᱩᱭᱩᱜ ᱠᱟᱱ, ᱟᱹᱰᱤ ᱟᱸᱴ ᱛᱟᱯᱟᱢ ᱦᱩᱭᱩᱜ ᱠᱟᱱ᱾ ᱮᱱᱛᱮᱫ ᱠᱟᱹᱢᱤ ᱦᱚᱸ ᱤᱧᱟᱹᱜ ᱢᱮᱱ ᱛᱮᱜᱮᱧ ᱠᱟᱹᱢᱤᱧ ᱞᱟᱜᱟᱣ ᱟᱠᱟᱫᱮᱭᱟ, ᱱᱚᱠᱨᱤ ᱦᱚᱪᱚᱭᱮᱫᱮ ᱠᱟᱹᱱᱟᱹᱧ᱾ ᱟᱫᱚ ᱚᱱᱟᱛᱤᱧ ᱥᱟᱦᱟᱣ ᱠᱟᱜ ᱠᱟᱱᱟ, ᱪᱤᱠᱟᱹᱭᱟᱢ? ᱟᱫᱚ ᱜᱚᱜᱚ ᱦᱚᱲ ᱠᱚ ᱱᱚᱠᱨᱤ ᱠᱷᱟᱡ ᱫᱚ ᱵᱟᱵᱟ ᱦᱚᱲ ᱫᱚ ᱟᱭᱳ ᱦᱚᱲ ᱞᱮᱠᱟ ᱵᱮᱱᱟᱜ ᱦᱩᱭᱩᱜᱼᱟ᱾ ᱛᱷᱟᱹᱨᱤ ᱵᱟᱹᱴᱤ ᱠᱚᱫᱚᱧ ᱢᱟᱸᱡᱟᱣ ᱥᱟᱹᱛ ᱠᱮᱫᱟ᱾ ᱟᱫᱚ ᱱᱤᱛᱚᱜ ᱫᱚ ᱱᱚᱣᱟ ᱠᱤᱪᱨᱤᱡ ᱤᱧ ᱪᱚᱠᱚᱡᱟ᱾ ᱮᱠᱟᱞᱤᱧ ᱞᱟᱸᱜᱟ ᱪᱟᱵᱟᱭᱮᱱᱟ ᱛᱷᱟᱹᱨᱤ ᱵᱟᱹᱴᱤ ᱢᱟᱸᱡᱟᱣ ᱢᱟᱸᱡᱟᱣ ᱛᱮ᱾ ᱟᱫᱚ ᱞᱟᱸᱜᱟᱜ ᱨᱮᱦᱚᱸᱢ ᱪᱤᱠᱟᱹᱭᱟ ᱮᱱᱛᱮᱫ, ᱠᱟᱹᱢᱤ ᱢᱟ ᱦᱩᱭᱩᱜ ᱜᱮ᱾ ᱟᱫᱚ ᱩᱥᱟᱹᱨᱟ ᱱᱚᱣᱟ ᱠᱤᱪᱨᱤᱡ ᱤᱧ ᱪᱚᱠᱚᱡ ᱠᱟᱜ ᱨᱮᱜᱮ᱾ ᱮᱠᱟᱞ ᱠᱤᱪᱨᱤᱡ ᱪᱚᱠᱚᱡ ᱪᱚᱠᱚᱡ ᱛᱮᱦᱚᱧ ᱞᱟᱸᱜᱟ ᱪᱟᱵᱟᱭᱮᱱᱟ᱾ ᱟᱹᱰᱤ ᱢᱩᱥᱠᱤᱞ᱾ ᱮᱱᱛᱮᱫ ᱱᱚᱝᱠᱟ ᱫᱚ ᱛᱤᱥ ᱦᱚᱸ ᱵᱟᱹᱧ ᱠᱟᱹᱢᱤ ᱵᱟᱲᱟ ᱟᱠᱟᱫ ᱛᱟᱦᱮᱱᱟ᱾ ᱟᱫᱚ ᱱᱤᱛᱚᱜ ᱱᱩᱭ ᱪᱟᱹᱠᱨᱤ ᱧᱟᱢ ᱠᱟᱛᱮ ᱠᱷᱚᱡ ᱜᱮ ᱱᱩᱱᱟᱹᱜ ᱠᱚᱥᱴᱚ ᱫᱚᱧ ᱵᱩᱡᱷᱟᱹᱣ ᱮᱫᱟ ᱟᱨ ᱱᱩᱱᱟᱹᱜ ᱟᱸᱴ ᱫᱚᱧ ᱠᱟᱹᱢᱤ ᱠᱟᱱᱟ᱾ ᱟᱫᱚ ᱟᱭᱟᱜ ᱠᱤᱪᱨᱤᱡ ᱦᱚᱸ ᱮᱱᱛᱮᱫ ᱵᱟᱭ ᱪᱚᱠᱚᱡ ᱫᱚ, ᱟᱭᱟᱜ ᱵᱟᱸᱫᱮ ᱞᱩᱜᱽᱲᱤᱡ, ᱟᱭᱟᱜ ᱦᱚᱨᱚᱜ ᱞᱩᱜᱽᱲᱤᱡ, ᱚᱱᱟ ᱦᱚᱸ ᱵᱟᱭ ᱪᱚᱠᱚᱡᱟ᱾ ᱚᱱᱟ ᱠᱚᱦᱚᱸ ᱱᱮᱛᱟᱨ ᱢᱟ ᱥᱟᱱᱟᱢ ᱤᱧ ᱜᱮ ᱪᱚᱠᱚᱡ ᱦᱚᱪᱚᱭᱮᱫᱟ᱾ ᱪᱤᱠᱟ ᱪᱚ ᱮᱠᱟᱞᱮ ᱵᱚᱫᱚᱞ ᱪᱟᱵᱟᱭᱮᱱᱟ᱾ ᱟᱫᱚ ᱛᱮᱦᱮᱧ ᱫᱚᱧ ᱢᱮᱛᱟᱭᱟ, ᱦᱮᱡ ᱞᱮᱱ ᱠᱷᱟᱡ, ᱤᱧ ᱫᱚ ᱱᱚᱣᱟ ᱠᱚᱫᱚ ᱵᱟᱹᱧ ᱠᱟᱹᱢᱤᱭᱟ, ᱟᱨ ᱤᱧ ᱦᱚᱸ ᱦᱟᱹᱡᱨᱤ ᱠᱟᱹᱢᱤᱧ ᱪᱟᱞᱟᱜᱼᱟ᱾ ᱟᱨ ᱡᱟᱦᱟᱸᱭ ᱠᱟᱹᱢᱤ ᱞᱟᱹᱜᱤᱫ ᱞᱟᱝ ᱜᱤᱫᱽᱨᱟᱹ ᱞᱟᱝ ᱟᱹᱜᱩᱭᱮᱭᱟ, ᱯᱮᱲᱟ ᱜᱤᱫᱽᱨᱟᱹ, ᱩᱱᱤᱜᱮ ᱠᱟᱹᱢᱤ ᱵᱟᱲᱟ ᱟᱞᱟᱝ᱾ ᱵᱟᱦᱚᱧᱦᱟᱨ ᱨᱮᱱ ᱟᱭᱢᱟ ᱰᱷᱮᱨ ᱠᱩᱲᱤ ᱜᱤᱫᱽᱨᱟᱹ ᱠᱚ ᱢᱮᱱᱟᱜ ᱠᱚᱣᱟ, ᱩᱱᱠᱩ ᱜᱮ ᱢᱤᱫᱴᱮᱡ ᱞᱤᱧ ᱟᱹᱜᱩᱭᱮᱭᱟ ᱟᱨ ᱩᱱᱠᱩ ᱜᱮᱞᱤᱧ ᱠᱟᱹᱢᱤ ᱦᱚᱪᱚ ᱠᱚᱣᱟ᱾ ᱴᱷᱤᱠ ᱜᱮᱭᱟ, ᱛᱚᱵᱮ ᱛᱮᱦᱮᱧ ᱫᱚ ᱦᱮᱡ ᱦᱚᱪᱚᱣᱟᱭ, ᱚᱱᱟ ᱠᱟᱛᱷᱟ ᱜᱤᱧ ᱢᱮᱛᱟᱭᱟ ᱱᱟᱜ᱾